ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱟᱯᱮ ᱡᱩᱫᱤ ᱱᱚᱣᱟ ᱵᱷᱤᱰᱤᱭᱳ ᱵᱟᱯᱮ ᱧᱮᱞᱟ, ᱮᱱᱠᱷᱟᱱ ᱟᱹᱰᱤ ᱜᱟᱱ ᱯᱮ ᱢᱤᱥᱟ᱾ ᱪᱮᱫᱟᱜ ᱥᱮ ᱱᱚᱣᱟ ᱵᱷᱤᱰᱤᱭᱳ ᱨᱮ ᱟᱹᱞᱤᱧ ᱯᱩᱨᱟᱹ ᱯᱷᱩᱞ ᱰᱤᱴᱮᱞ, ᱟᱯᱮ ᱚᱠᱚᱭ ᱠᱚ ᱥᱟᱱᱛᱟᱲᱤ ᱚᱞ ᱵᱟᱯᱮ ᱪᱮᱫ ᱟᱠᱟᱫ, ᱥᱟᱱᱛᱟᱲᱤ ᱚᱞ ᱟᱯᱮ ᱪᱮᱫ ᱞᱮᱠᱟᱨᱮ ᱚᱲᱟᱜ ᱨᱮᱜᱮ ᱛᱟᱦᱮᱸ ᱠᱟᱛᱮ ᱯᱮ ᱪᱮᱫ ᱠᱮᱭᱟ, ᱚᱱᱟ ᱤᱫᱤ ᱠᱟᱛᱮ ᱟᱹᱞᱤᱧ ᱟᱯᱮ ᱴᱷᱮᱱ ᱱᱚᱣᱟ ᱵᱷᱤᱰᱤᱭᱳ ᱞᱤᱧ ᱵᱮᱱᱟᱣᱮᱫᱼᱟ᱾ ᱛᱚ ᱡᱩᱫᱤ ᱟᱯᱮ ᱱᱚᱣᱟ ᱵᱷᱤᱰᱤᱭᱳ ᱧᱮᱞ ᱟᱠᱟᱫ ᱯᱮ ᱢᱟᱲᱟᱝ ᱠᱚ ᱤᱭᱩᱴᱩᱵᱽ ᱨᱮ, ᱮᱱᱠᱷᱟᱱ ᱢᱟ ᱴᱷᱤᱠ ᱜᱮᱭᱟ᱾ ᱛᱚ ᱡᱩᱫᱤ ᱵᱟᱯᱮ ᱧᱮᱞ ᱟᱠᱟᱫ, ᱮᱱᱠᱷᱟᱱ ᱫᱚ ᱟᱯᱮ ᱢᱟᱲᱟᱝ ᱥᱮᱫ ᱧᱮᱞ ᱯᱮ᱾ ᱛᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱱᱚᱣᱟ᱾ ᱛᱚ ᱱᱚᱣᱟ ᱵᱷᱤᱰᱤᱭᱳ ᱨᱮ ᱤᱧ ᱟᱵᱚᱧ ᱞᱟᱹᱭ ᱟᱵᱚᱱᱟ, ᱟᱵᱚ ᱚᱲᱟᱜ ᱨᱮ ᱛᱟᱦᱮᱸ ᱠᱟᱛᱮ ᱟᱵᱚ ᱚᱞᱪᱤᱠᱤ, ᱟᱵᱚᱣᱟᱜ ᱥᱟᱱᱛᱟᱲᱤ ᱚᱞᱪᱤᱠᱤ ᱟᱵᱚ ᱵᱚ ᱪᱮᱫᱚᱜᱼᱟ᱾ ᱛᱚ ᱵᱩᱦᱤ ᱵᱟᱵᱚ ᱧᱟᱢ ᱨᱮᱦᱚᱸ ᱟᱵᱚ ᱟᱨᱟᱢ ᱥᱮ ᱵᱚ ᱪᱮᱫᱚᱜᱼᱟ᱾ ᱪᱮᱫ ᱞᱮᱠᱟᱨᱮ ᱵᱚ ᱪᱮᱫᱚᱜᱼᱟ, ᱚᱱᱟ ᱤᱧ ᱟᱵᱚᱧ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱛᱚ ᱟᱯᱮ ᱥᱟᱱᱛᱟᱲᱤ ᱠᱨᱤᱭᱮᱴᱤᱵᱷᱤᱴᱤ ᱯᱮ ᱧᱮᱞᱮᱜᱼᱟ, ᱚᱠᱚᱭ ᱠᱚ ᱡᱩᱫᱤ ᱱᱚᱣᱟ ᱪᱮᱱᱮᱞ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱢᱟ᱾ ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱦᱚᱸ ᱠᱞᱤᱠ ᱛᱚᱨᱟ ᱠᱟᱜ ᱢᱟ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱱᱟᱦᱟᱜ ᱞᱟᱹᱭ ᱟᱵᱚᱱ ᱠᱟᱱᱟ, ᱚᱱᱟ ᱵᱷᱤᱰᱤᱭᱳ ᱡᱩᱫᱤ ᱟᱯᱮ ᱯᱮ ᱧᱮᱞ ᱟᱠᱟᱫ, ᱮᱱᱠᱷᱟᱱ ᱠᱚᱢᱮᱱᱴ ᱵᱚᱠᱥ ᱨᱮ ᱠᱚᱢᱮᱱᱴ ᱢᱟ, ᱵᱟᱝᱟ ᱵᱚᱭᱦᱟ ᱱᱚᱣᱟ ᱵᱷᱤᱰᱤᱭᱳ ᱞᱮ ᱧᱮᱞ ᱟᱠᱟᱫ ᱜᱮᱭᱟ᱾ ᱟᱨ ᱡᱩᱫᱤ ᱵᱟᱯᱮ ᱧᱮᱞ ᱟᱠᱟᱫ, ᱚᱱᱟ ᱦᱚᱸ ᱟᱯᱮ ᱞᱟᱹᱭ ᱢᱟ ᱠᱚᱢᱮᱱᱴ ᱵᱚᱠᱥ ᱨᱮ ᱥᱮᱱ ᱠᱟᱛᱮ, ᱵᱟᱝᱟ ᱵᱚᱭᱦᱟ ᱵᱟᱞᱮ ᱧᱮᱞ ᱟᱠᱟᱫ᱾ ᱛᱚ ᱱᱚᱣᱟ ᱡᱟᱦᱟᱸ ᱵᱷᱤᱰᱤᱭᱳᱧ ᱞᱟᱹᱭ ᱟᱵᱚᱱ ᱠᱟᱱᱟ, ᱪᱮᱫ ᱞᱮᱠᱟ ᱟᱵᱚ ᱞᱚᱜᱚᱱ ᱵᱚ ᱪᱮᱫᱚᱜᱼᱟ, ᱢᱟᱱᱮ ᱟᱥᱟᱱᱤ ᱛᱮ, ᱡᱟᱦᱟᱸ ᱠᱚ ᱢᱮᱛᱟᱜᱼᱟ᱾ ᱛᱚ ᱫᱮᱞᱟ ᱟᱵᱚ ᱢᱟᱲᱟᱝ ᱥᱮᱫ ᱤᱧ ᱤᱫᱤ ᱵᱚᱱᱟ, ᱟᱵᱚ ᱪᱮᱫ ᱞᱮᱠᱟᱨᱮ ᱥᱟᱱᱛᱟᱲᱤ ᱛᱮ ᱪᱮᱫᱚᱜ ᱟᱵᱚ ᱚᱲᱟᱜ ᱨᱮ ᱛᱟᱦᱮᱸ ᱠᱟᱛᱮ᱾ ᱚᱱᱟ ᱦᱚᱸ ᱟᱵᱚ ᱚᱠᱚᱭ ᱠᱚ ᱡᱩᱫᱤ ᱟᱱᱰᱨᱚᱭᱮᱰ ᱢᱳᱵᱟᱭᱤᱞ ᱧᱟᱢ ᱥᱟᱵ ᱟᱠᱟᱫ, ᱛᱚ ᱟᱱᱰᱨᱚᱭᱮᱰ ᱢᱳᱵᱟᱭᱤᱞ ᱢᱟᱫᱽᱫᱷᱚᱢ ᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ᱾ ᱵᱚᱭᱦᱟ, ᱟᱵᱚ ᱯᱞᱮ ᱥᱴᱳᱨ ᱨᱮ ᱱᱚᱣᱟ ᱵᱚ ᱧᱟᱢᱟ, ᱞᱤᱭᱚᱱ ᱚᱞᱪᱤᱠᱤ᱾ ᱛᱚ ᱱᱚᱣᱟ ᱟᱵᱚ ᱳᱯᱮᱱ ᱟᱵᱚ, ᱳᱯᱮᱱ ᱠᱟᱛᱮ ᱛᱚ ᱪᱮᱫ ᱪᱮᱫ ᱱᱚᱰᱮ ᱵᱚ ᱧᱟᱢᱮᱜᱼᱟ᱾ ᱛᱚ ᱯᱩᱭᱞᱩ ᱱᱚᱰᱮ ᱟᱵᱚ ᱞᱤᱭᱚᱱ ᱚᱞᱪᱤᱠᱤ, ᱵᱟᱝ ᱥᱟᱱᱛᱟᱲ ᱛᱮ ᱱᱚᱜᱼᱚᱭ ᱚᱞᱪᱤᱠᱤ ᱚᱞ ᱟᱠᱟᱱᱟ᱾ ᱛᱚ ᱛᱚ ᱱᱚᱰᱮ ᱟᱵᱚ ᱯᱩᱭᱞᱩ ᱵᱚ ᱧᱟᱢᱮᱜᱼᱟ ᱟᱞᱯᱷᱟᱵᱮᱴ᱾ ᱛᱚ ᱟᱞᱯᱷᱟᱵᱮᱴ ᱪᱮᱫ ᱠᱟᱱᱟ? ᱛᱚ ᱱᱚᱣᱟ ᱦᱩᱭᱱᱟ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱴ, ᱳᱵ, ᱚᱝ, ᱳᱦᱳ᱾ ᱛᱚ ᱱᱚᱣᱟ ᱦᱩᱭᱩᱜ ᱠᱟᱱᱟ ᱟᱵᱚᱣᱟᱜ ᱚᱞᱪᱤᱠᱤ ᱟᱲᱟᱝ ᱠᱟᱱᱟ᱾ ᱛᱚ ᱟᱵᱚ ᱡᱩᱫᱤ ᱚ ᱨᱮ ᱪᱮᱫ ᱪᱮᱫ ᱥᱚᱵᱫᱚ ᱢᱮᱱᱟᱜᱼᱟ, ᱚᱱᱟ ᱵᱚ ᱧᱮᱞᱟ᱾ ᱛᱚ ᱚ ᱨᱮᱵᱚ ᱠᱞᱤᱠᱮᱜᱼᱟ᱾ ᱛᱚ ᱱᱚᱰᱮ ᱧᱮᱞ ᱢᱮ, ᱚ ᱩᱲᱤᱭᱟ ᱛᱮᱦᱚᱸ ᱚᱞ ᱟᱠᱟᱱᱟ, ᱟᱨ ᱵᱮᱝᱜᱚᱞ ᱛᱮᱦᱚᱸ ᱚᱞ ᱟᱠᱟᱱᱟ, ᱟᱨ ᱦᱤᱱᱫᱤ ᱛᱮᱦᱚᱸ ᱚᱞ ᱟᱠᱟᱱᱟ᱾ ᱚ ᱨᱮ ᱛᱟᱦᱮᱱ ᱠᱟᱱᱟ ᱚᱲᱟᱜ᱾ ᱛᱚ ᱱᱚᱰᱮ ᱤᱝᱞᱤᱥ ᱛᱮᱦᱚᱸ ᱛᱟᱦᱮᱱ ᱠᱟᱱᱟ ᱦᱟᱣᱩᱥ᱾ ᱛᱚ ᱱᱚᱰᱮ ᱧᱮᱞ ᱢᱮ, ᱦᱟᱣᱩᱥ, ᱜᱷᱟᱨ, ᱟᱨ ᱵᱮᱝᱜᱚᱞ ᱛᱮᱢᱟ ᱵᱟᱹᱞᱤᱧ ᱵᱟᱲᱟᱭᱟ, ᱛᱚ ᱩᱲᱤᱭᱟ ᱛᱮᱞᱤᱧ ᱵᱟᱲᱟᱭᱟ ᱜᱷᱚᱨᱚ᱾ ᱛᱚ ᱚᱸᱰᱮ ᱠᱷᱚᱱ ᱛᱮ ᱛᱟᱦᱮᱱ ᱠᱟᱱᱟ ᱚ ᱦᱩᱭᱱᱟ, ᱮᱸᱰᱮ ᱠᱷᱚᱱ ᱛᱮ ᱚᱛ᱾ ᱚᱛ ᱨᱮ ᱟᱵᱚ ᱠᱞᱤᱠᱟ, ᱮᱸᱰᱮ ᱠᱷᱚᱱ ᱛᱮ ᱱᱚᱣᱟ ᱦᱩᱭᱩᱜ ᱠᱟᱱᱟ ᱛᱟᱭᱟᱱ᱾ ᱛᱟᱭᱟᱱ ᱚᱞ ᱟᱠᱟᱱᱟ, ᱮᱸᱰᱮ ᱠᱷᱚᱱ ᱛᱮ ᱤᱝᱞᱤᱥ ᱛᱮᱦᱚᱸ ᱱᱚᱰᱮ ᱛᱟᱭᱟᱱ ᱚᱞ ᱟᱠᱟᱱᱟ, ᱮᱸᱰᱮ ᱠᱷᱚᱱ ᱛᱮ ᱦᱤᱱᱫᱤ ᱛᱮᱦᱚᱸ ᱛᱟᱭᱟᱱ ᱚᱞ ᱟᱠᱟᱱᱟ, ᱟᱨ ᱩᱲᱤᱭᱟ ᱛᱮᱦᱚᱸ ᱛᱟᱭᱟᱱ ᱚᱞ ᱟᱠᱟᱱᱟ᱾ ᱛᱚ ᱚᱱᱟ ᱞᱟᱛᱟᱨ ᱨᱮ ᱤᱝᱞᱤᱥ ᱛᱮ ᱚᱞ ᱟᱠᱟᱱᱟ ᱠᱨᱳᱠᱳᱰᱮᱞ᱾ ᱛᱚ ᱱᱚᱣᱟ ᱦᱩᱭᱩᱜ ᱠᱟᱱᱟ ᱩᱲᱤᱭᱟ ᱛᱮᱫᱚ ᱠᱩᱢᱵᱷᱤᱨᱚ᱾ ᱚᱱᱠᱟ ᱮᱸᱰᱮ ᱠᱷᱚᱱ ᱛᱮ ᱚᱱᱠᱟᱜᱮ ᱡᱚᱛᱚ ᱥᱚᱵᱫᱚ ᱨᱮ ᱟᱵᱚ ᱵᱚᱱ ᱧᱟᱢᱟ᱾ ᱛᱚ ᱡᱟᱦᱟᱸ ᱜᱮ ᱱᱚᱰᱮ ᱥᱚᱵᱫᱚ ᱢᱮᱱᱟᱜᱼᱟ, ᱡᱚᱛᱚ ᱥᱚᱵᱫᱚ ᱨᱮ ᱚᱱᱠᱟ ᱜᱮᱵᱚ ᱧᱟᱢᱟ᱾ ᱛᱚ ᱱᱚᱣᱟ ᱦᱩᱭᱩᱜ ᱠᱟᱱᱟ ᱜᱟᱛᱮ, ᱜᱟᱛᱮ ᱦᱩᱭᱱᱟ ᱯᱷᱨᱮᱱᱰ, ᱯᱷᱨᱮᱱᱰ ᱵᱟ ᱵᱚᱱᱫᱷᱩᱛᱟ᱾ ᱮᱸᱰᱮ ᱠᱷᱚᱱ ᱛᱮ ᱫᱟᱜ, ᱫᱟᱜ ᱦᱩᱭᱩᱜ ᱠᱟᱱᱟ ᱯᱟᱱᱤ ᱵᱟ ᱣᱟᱴᱚᱨ᱾ ᱚᱱᱠᱟᱜᱮ ᱛᱟᱦᱮᱸᱭᱮᱱᱟ, ᱟᱵᱚ ᱚᱸᱰᱮ ᱵᱚ ᱧᱟᱢᱮᱜᱼᱟ᱾ ᱛᱚ ᱮᱸᱰᱮ ᱠᱷᱚᱱ ᱛᱮ ᱟᱨᱜᱮ ᱱᱚᱰᱮ ᱧᱮᱞ ᱢᱟ, ᱥᱯᱮᱥᱟᱞ ᱠᱮᱨᱮᱠᱴᱚᱨ᱾ ᱛᱚ ᱥᱯᱮᱥᱟᱞ ᱠᱮᱨᱮᱠᱴᱚᱨ, ᱱᱚᱣᱟ ᱦᱚᱸ ᱱᱚᱰᱮ ᱟᱵᱚ ᱤᱝᱞᱤᱥ ᱛᱮ, ᱩᱲᱤᱭᱟ ᱛᱮ, ᱵᱮᱝᱜᱚᱞᱤ ᱛᱮ ᱟᱵᱚ ᱱᱚᱰᱮ ᱵᱚ ᱧᱟᱢᱟ᱾ ᱛᱚ ᱢᱩ ᱴᱩᱰᱟᱹᱜ, ᱱᱚᱰᱮ ᱧᱮᱞ ᱢᱟ, ᱢᱩ ᱴᱩᱰᱟᱹᱜ, ᱚᱱᱟ ᱟᱵᱚ ᱪᱮᱫ ᱠᱟᱱᱟ ᱢᱮᱱᱛᱮ ᱟᱵᱚ ᱦᱚᱸᱵᱚ ᱵᱟᱲᱟᱭ ᱫᱟᱲᱮᱭᱟᱜ ᱠᱟᱱᱟ᱾ ᱟᱨᱜᱮ ᱱᱚᱰᱮ ᱚᱯᱥᱚᱱ ᱢᱮᱱᱟᱜᱼᱟ ᱯᱞᱮ ᱚᱰᱤᱭᱳ ᱞᱟᱹᱜᱤᱫ᱾ ᱛᱚ ᱱᱚᱰᱮ ᱧᱮᱞ ᱢᱟ, ᱛᱚ ᱱᱚᱰᱮ ᱧᱮᱞ ᱢᱮ, ᱱᱚᱜᱼᱚ ᱱᱚᱰᱮ ᱯᱞᱮ ᱚᱰᱤᱭᱳ ᱞᱟᱹᱜᱤᱫ ᱛᱮ ᱚᱸᱰᱮ ᱮᱢ ᱟᱠᱟᱫ ᱚᱯᱥᱚᱱ, ᱚᱸᱰᱮ ᱵᱚ ᱠᱞᱤᱠ ᱟᱠᱟᱫ ᱠᱷᱟᱱ ᱫᱚ ᱚᱱᱠᱟ ᱦᱮᱡ ᱮᱱᱟ ᱥᱚᱵᱫᱚ᱾ ᱛᱚ ᱡᱩᱫᱤ ᱟᱵᱚ ᱚᱠᱚᱭ ᱠᱚ ᱯᱟᱲᱦᱟᱣ ᱵᱟᱵᱚ ᱵᱟᱲᱟᱭᱟ, ᱟᱥᱟᱱᱤ ᱛᱮ ᱱᱚᱣᱟ ᱟᱵᱚ ᱥᱟᱱᱛᱟᱲᱤ ᱵᱷᱟᱥᱟ ᱵᱚ ᱯᱟᱲᱦᱟᱣ ᱫᱟᱲᱮᱭᱟᱜᱼᱟ᱾ ᱛᱚ ᱟᱵᱚ ᱱᱚᱰᱮ ᱚᱠᱠᱷᱚᱨ ᱠᱚ ᱵᱟᱵᱚ ᱴᱷᱤᱠᱟᱹᱭ ᱨᱮᱦᱚᱸ ᱟᱵᱚ ᱱᱚᱰᱮ ᱵᱚ ᱯᱟᱲᱦᱟᱣ ᱫᱟᱲᱮᱭᱟᱜᱼᱟ᱾ ᱪᱮᱫ ᱞᱮᱠᱟᱨᱮ? ᱱᱚᱰᱮ ᱯᱞᱮ ᱚᱯᱥᱚᱱ ᱢᱮᱱᱟᱜᱼᱟ᱾ ᱛᱚ ᱱᱚᱰᱮ ᱯᱞᱮ ᱚᱯᱥᱚᱱ ᱢᱮᱱᱟᱜᱼᱟ, ᱚᱸᱰᱮ ᱵᱚ ᱠᱞᱤᱠ ᱠᱮᱫ ᱠᱷᱟᱱ ᱨᱮᱦᱚᱸ ᱚᱸᱰᱮ ᱟᱲᱟᱝ ᱚᱰᱚᱠᱚᱜᱼᱟ᱾ ᱜᱟᱹᱦᱞᱟᱹ ᱴᱩᱰᱟᱹᱜ᱾ ᱱᱚᱝᱠᱟ᱾ ᱮᱸᱰᱮ ᱠᱷᱚᱱ ᱛᱮ ᱱᱚᱰᱮ ᱟᱨ ᱜᱮ ᱪᱮᱫ ᱵᱚ ᱪᱮᱠᱟᱭᱟ, ᱪᱮᱫ ᱵᱚ ᱧᱟᱢᱟ ᱚᱱᱟ ᱞᱟᱛᱟᱨ ᱨᱮ? ᱟᱵᱚ ᱱᱚᱢᱵᱚᱨ᱾ ᱛᱚ ᱱᱚᱰᱮ ᱱᱚᱢᱵᱚᱨ ᱧᱮᱞ ᱢᱟ, ᱩᱲᱤᱭᱟ ᱠᱷᱚᱱᱟᱜ ᱛᱮ, ᱚᱞᱪᱤᱠᱤ ᱠᱷᱚᱱᱟᱜ ᱛᱮ, ᱵᱮᱝᱜᱚᱞᱤ ᱠᱷᱚᱱᱟᱜ ᱛᱮ ᱩᱲᱤᱭᱟ ᱦᱚᱸ ᱢᱮᱱᱟᱜᱼᱟ ᱥᱟᱶᱛᱮ᱾ ᱛᱚ ᱟᱵᱚ ᱡᱩᱫᱤ ᱵᱮᱝᱜᱚᱞ ᱨᱮ ᱢᱮᱱᱟᱜ ᱵᱚᱱᱟ, ᱵᱮᱝᱜᱚᱞᱤ ᱵᱚ ᱵᱟᱲᱟᱭ ᱟᱠᱟᱫ, ᱥᱟᱱᱛᱟᱲ ᱠᱟᱱ ᱜᱮᱭᱟ ᱵᱚ, ᱮᱱᱠᱷᱟᱱ ᱚᱞ ᱢᱮᱱᱟᱜ ᱜᱮᱭᱟ ᱡᱮ ᱚᱞᱪᱤᱠᱤ ᱛᱮᱦᱚᱸ ᱚᱞ ᱢᱮᱱᱟᱜ ᱜᱮᱭᱟ᱾ ᱮᱸᱰᱮ ᱠᱷᱚᱱ ᱛᱮ ᱟᱵᱚ ᱤᱝᱞᱤᱥ ᱛᱮᱦᱚᱸ ᱛᱟᱦᱮᱱ ᱠᱟᱱ ᱜᱮᱭᱟ ᱟᱨ ᱩᱲᱤᱭᱟ ᱛᱮᱦᱚᱸ ᱛᱟᱦᱮᱱ ᱠᱟᱱᱟ, ᱩᱲᱤᱥᱥᱟ ᱨᱮᱱ ᱦᱚᱸ ᱟᱵᱚ ᱵᱚ ᱪᱮᱫ ᱫᱟᱲᱮᱭᱟᱜ ᱜᱮᱭᱟ᱾ ᱛᱚ ᱞᱟᱛᱟᱨ ᱨᱮᱦᱚᱸ ᱱᱚᱰᱮ 0, ᱚᱱᱠᱟ ᱟᱹᱰᱤᱜᱟᱱ᱾ ᱮᱸᱰᱮ ᱠᱷᱚᱱ ᱛᱮ ᱟᱨᱜᱮ ᱢᱤᱫᱴᱤᱡ ᱟᱨᱜᱮ ᱵᱚ ᱧᱟᱢᱮᱜᱼᱟ ᱱᱚᱣᱟ ᱨᱮ, ᱣᱮᱴᱤᱝ ᱯᱨᱮᱠᱴᱤᱥ᱾ ᱛᱚ ᱣᱮᱴᱤᱝ ᱯᱨᱮᱠᱴᱤᱥ ᱱᱚᱰᱮ ᱟᱵᱚ ᱵᱚ ᱧᱟᱢᱮᱜᱼᱟ ᱡᱮ ᱪᱷᱳᱴᱳ ᱚᱠᱠᱷᱚᱨ ᱛᱮ ᱱᱚᱰᱮ᱾ ᱛᱚ ᱱᱚᱰᱮ ᱱᱤᱱᱟᱹᱜ ᱡᱮ ᱱᱚᱰᱮ ᱡᱟᱦᱟᱸ ᱟᱵᱚ ᱯᱞᱮ ᱚᱯᱥᱚᱱ ᱵᱚ ᱧᱟᱢᱮᱜᱼᱟ, ᱛᱚ ᱱᱚᱰᱮ ᱟᱹᱣᱨᱤ ᱮᱢᱚᱜ ᱦᱩᱭᱩᱜᱼᱟ ᱡᱮ ᱟᱵᱚ ᱯᱞᱮ ᱠᱷᱟᱱ ᱵᱚ ᱪᱮᱫ ᱢᱮᱱᱛᱮ᱾ ᱛᱚ ᱱᱚᱣᱟ ᱥᱮᱴᱮᱨᱚᱜᱼᱟ ᱱᱟᱦᱟᱜ, ᱱᱚᱰᱮ ᱚᱞ ᱠᱟᱱᱟ, ᱧᱮᱞ ᱢᱟ, ᱟᱵᱚ ᱚᱸᱰᱮ ᱵᱚ ᱠᱞᱤᱠᱮᱜᱼᱟ, ᱥᱟᱣᱩᱱᱰ ᱠᱚᱢᱤᱥᱚᱱ ᱫᱚ unblock sound track, rate use 5 star, share support. T star ᱥᱮᱴᱮᱨ ᱞᱮᱱᱠᱷᱟᱱ ᱫᱚ ᱡᱮ ᱱᱚᱣᱟ ᱚᱴᱳᱢᱮᱴᱤᱠ ᱦᱩᱭᱩᱜᱼᱟ, ᱚᱸᱰᱮ ᱚᱞᱚᱜᱚᱜ ᱠᱟᱱᱟ᱾ ᱛᱚ ᱪᱮᱫ ᱞᱮᱠᱟᱨᱮ ᱥᱮᱴᱮᱨᱚᱜᱼᱟ? ᱛᱚ ᱯᱳᱭᱞᱳ ᱤᱧ ᱤᱫᱤ ᱵᱚᱱᱟ ᱟᱵᱚ ᱯᱞᱮ ᱥᱴᱳᱨ ᱛᱮᱜᱮ᱾ ᱵᱚᱭᱦᱟ, ᱛᱚ ᱱᱚᱰᱮ ᱧᱮᱞ ᱢᱮ, ᱟᱵᱚ 5 ᱥᱴᱟᱨ ᱢᱮᱱᱟᱜᱼᱟ, 5 ᱴᱤ ᱥᱴᱟᱨ ᱨᱮ ᱟᱵᱚ ᱴᱤᱠ ᱟᱵᱚ, ᱮᱸᱰᱮ ᱠᱷᱚᱱ ᱛᱮ ᱱᱚᱰᱮ ᱵᱨᱟᱠᱮᱴ ᱨᱮ ᱱᱚᱰᱮ ᱠᱚᱢᱮᱱᱴ ᱞᱮᱠᱟ ᱮᱢ ᱠᱟᱜᱼᱟ᱾ ᱛᱚ ᱱᱚᱰᱮ ᱟᱵᱚ ᱡᱟᱦᱟᱸ ᱜᱮ ᱢᱤᱫᱴᱤᱡ ᱢᱟᱱᱮ 500 ᱣᱟᱨᱰ ᱛᱮ ᱟᱵᱚ ᱱᱚᱰᱮ ᱚᱞ ᱟᱵᱚ᱾ ᱤᱱᱟᱹ ᱛᱟᱭᱚᱢ ᱟᱵᱚ ᱱᱚᱰᱮ ᱯᱳᱥᱴ ᱪᱮᱛᱟᱱ ᱨᱮ ᱚᱞ ᱟᱠᱟᱱᱟ, ᱚᱸᱰᱮ ᱯᱳᱥᱴ ᱟᱵᱚ᱾ ᱚᱸᱰᱮ ᱯᱳᱥᱴ ᱠᱮᱫ ᱛᱟᱭᱚᱢ ᱪᱮᱫ ᱵᱚ ᱪᱤᱠᱟᱹᱭᱟ? ᱛᱚ ᱱᱚᱣᱟ ᱡᱟᱦᱟᱸ ᱨᱮᱴᱤᱝ ᱟᱵᱚ ᱛᱟᱦᱮᱱ ᱠᱟᱱᱟ, ᱛᱚ ᱚᱱᱟ ᱨᱮᱴᱤᱝ ᱡᱩᱫᱤ ᱰᱷᱮᱨᱚᱜᱼᱟ, ᱛᱚ ᱱᱚᱰᱮ ᱢᱟ ᱢᱮᱱᱟᱜᱼᱟ 4.8 ᱥᱴᱟᱨ, 4.8 ᱥᱴᱟᱨ᱾ ᱛᱚ 30 ᱨᱤᱵᱷᱤᱭᱩ ᱦᱩᱭ ᱟᱠᱟᱱᱟ᱾ ᱚᱸᱰᱮ ᱠᱷᱚᱱᱟᱜ ᱡᱩᱫᱤ ᱟᱵᱚ 5 ᱯᱚᱭᱮᱱᱴ ᱪᱮᱛᱟᱱ ᱨᱮ ᱛᱟᱦᱮᱱᱟ ᱥᱴᱟᱨ, ᱮᱱᱠᱷᱟᱱ ᱫᱚ ᱟᱵᱚ ᱱᱚᱣᱟ ᱡᱟᱦᱟᱸ ᱡᱮ ᱱᱚᱣᱟ ᱥᱟᱣᱩᱱᱰ ᱵᱟᱹᱞᱤᱧ ᱢᱮᱱᱮᱫ ᱛᱟᱦᱮᱸᱫ, ᱚᱱᱟ ᱦᱩᱭᱩᱜᱼᱟ᱾ ᱛᱚ ᱱᱚᱰᱮ ᱧᱮᱞ ᱢᱟ, 5 ᱥᱴᱟᱨ, 5 ᱥᱴᱟᱨ ᱟᱹᱣᱨᱤ ᱦᱩᱭᱩᱜ ᱵᱷᱳᱨ ᱫᱚ ᱚᱱᱟ ᱥᱟᱣᱩᱱᱰ ᱵᱟᱭ ᱦᱩᱭᱩᱜᱼᱟ᱾ ᱛᱚ ᱱᱚᱣᱟ ᱟᱵᱚ ᱛᱤᱱᱟᱹᱜ ᱢᱮᱱᱟᱜᱼᱟ? 4.8 ᱥᱴᱟᱨ᱾ ᱛᱚ ᱟᱨ ᱵᱟᱨᱭᱟ ᱥᱴᱟᱨ ᱫᱚᱨᱠᱟᱨᱚᱜ ᱠᱟᱱᱟ, ᱟᱨ ᱵᱟᱨᱭᱟ ᱥᱴᱟᱨ ᱡᱩᱫᱤ ᱦᱩᱭᱱᱟ, ᱚᱴᱳᱢᱮᱴᱤᱠ ᱱᱚᱣᱟ ᱥᱟᱣᱩᱱᱰ ᱦᱚᱸ ᱦᱤᱡᱩᱜᱼᱟ᱾ ᱛᱚ ᱯᱷᱨᱮᱱᱰ, ᱚᱠᱚᱭ ᱠᱚ ᱱᱚᱣᱟ ᱟᱹᱞᱤᱧᱟᱜ ᱵᱷᱤᱰᱤᱭᱳ ᱯᱮ ᱧᱮᱞᱮᱜᱼᱟ, ᱛᱚ ᱟᱯᱮ ᱱᱚᱣᱟ ᱤᱱᱥᱴᱚᱞ ᱯᱮ ᱯᱞᱮ ᱥᱴᱳᱨ ᱠᱷᱚᱱᱟᱜ, ᱟᱨ ᱟᱯᱮ ᱚᱸᱰᱮ ᱥᱴᱟᱨ ᱨᱤᱵᱷᱤᱭᱩ ᱯᱮ, ᱮᱸᱰᱮ ᱠᱷᱚᱱ ᱛᱮ ᱱᱚᱣᱟ ᱟᱵᱚ ᱚᱴᱳᱢᱮᱴᱤᱠ ᱳᱯᱮᱱᱚᱜᱼᱟ᱾ ᱛᱚ ᱱᱚᱣᱟ ᱫᱚ ᱡᱚᱛᱚ ᱦᱚᱲ ᱥᱩᱵᱤᱫᱷᱟ ᱞᱟᱹᱜᱤᱫ, ᱚᱠᱚᱭ ᱠᱚ ᱵᱟᱝ ᱠᱚ ᱵᱟᱲᱟᱭᱟ ᱩᱱᱠᱩ ᱠᱚ ᱞᱟᱹᱜᱤᱫ᱾ ᱛᱚ ᱱᱚᱰᱮ ᱚᱛ ᱚᱞ ᱟᱠᱟᱱᱟ, ᱚ ᱚᱞ ᱟᱠᱟᱱᱟ ᱱᱚᱰᱮ᱾ ᱛᱚ ᱱᱚᱰᱮ ᱚ ᱚᱞ ᱟᱠᱟᱱᱟ, ᱚᱸᱰᱮ ᱦᱚᱸ ᱤᱝᱞᱤᱥ ᱛᱮ ᱮ ᱚᱞ ᱟᱠᱟᱱᱟ᱾ ᱛᱚ ᱱᱚᱰᱮ ᱦᱚᱸ ᱪᱷᱳᱴᱳ ᱚᱠᱠᱷᱚᱨ ᱛᱮ ᱚ ᱜᱮ ᱚᱞ ᱟᱠᱟᱱᱟ᱾ ᱛᱚ ᱚᱸᱰᱮ ᱟᱠᱚ ᱵᱟᱠᱚ ᱵᱟᱲᱟᱭ ᱦᱚᱲ ᱫᱚ ᱪᱮᱫ ᱠᱚ ᱪᱤᱠᱟᱹᱭᱟ, ᱱᱚᱰᱮ ᱠᱚ ᱯᱞᱮ ᱨᱮᱠᱚ ᱚᱛᱟᱭᱟ, ᱚᱸᱰᱮ ᱠᱚ ᱚᱛᱟ ᱠᱮᱫ ᱠᱷᱟᱱ ᱚᱸᱰᱮ ᱟᱵᱟᱡᱽ ᱦᱤᱡᱩᱜᱼᱟ᱾ ᱛᱚ ᱱᱚᱣᱟ 5 ᱥᱴᱟᱨ ᱟᱹᱣᱨᱤ ᱥᱮᱴᱮᱨᱚᱜ ᱵᱷᱳᱨ ᱫᱚ ᱟᱵᱟᱡᱽ ᱱᱚᱣᱟ ᱵᱟᱭ ᱦᱤᱡᱩᱜᱼᱟ᱾ ᱛᱚ ᱟᱨ ᱢᱤᱫᱴᱤᱡ ᱱᱚᱰᱮ ᱟᱵᱚ ᱪᱮᱫ ᱵᱚ ᱧᱟᱢᱮᱜᱼᱟ? ᱛᱚ ᱱᱚᱰᱮ ᱦᱚᱸ ᱟᱵᱚ ᱵᱚ ᱚᱞ ᱫᱟᱲᱮᱭᱟᱜᱼᱟ ᱪᱮᱫ, ᱱᱚᱰᱮ ᱚ ᱚᱞ ᱟᱠᱟᱱᱟ᱾ ᱛᱚ ᱟᱵᱚ ᱱᱚᱰᱮ ᱚ ᱦᱚᱸ ᱱᱚᱝᱠᱟ ᱟᱵᱚ ᱵᱚ ᱚᱞ ᱫᱟᱲᱮᱭᱟᱜᱼᱟ᱾ ᱮᱸᱰᱮ ᱠᱷᱚᱱ ᱛᱮ ᱟᱵᱚ ᱪᱷᱳᱴᱳ ᱚᱠᱠᱷᱚᱨ ᱛᱮᱦᱚᱸ ᱵᱚ ᱚᱞ ᱫᱟᱲᱮᱭᱟᱜᱼᱟ᱾ ᱱᱚᱝᱠᱟ ᱟᱵᱚ ᱚᱞᱚᱜ ᱠᱟᱱᱟ ᱵᱚ ᱟᱨ ᱪᱮᱫᱚᱜ ᱥᱟᱱᱟᱭᱮᱫ ᱵᱚᱱᱟ, ᱛᱚ ᱟᱵᱚ ᱚᱲᱟᱜ ᱨᱮ ᱛᱟᱦᱮᱸ ᱠᱟᱛᱮ ᱜᱮ ᱟᱵᱚ ᱥᱟᱱᱛᱟᱲᱤ ᱛᱮ ᱚᱞ ᱵᱚ ᱪᱮᱫ ᱠᱮᱭᱟ᱾ ᱛᱚ ᱮᱸᱰᱮ ᱠᱷᱚᱱ ᱛᱮ ᱱᱚᱰᱮ ᱧᱮᱞ ᱢᱟ, ᱚᱛ, ᱚᱜ, ᱮᱱᱠᱷᱟᱱ ᱚᱱᱟ ᱪᱮᱫ ᱦᱩᱭᱩᱜᱼᱟ ᱦᱩᱰᱤᱧᱟᱜ ᱛᱮ, ᱚᱱᱟ ᱠᱚ ᱱᱚᱰᱮ ᱟᱵᱚ ᱵᱚ ᱧᱟᱢᱮᱜᱼᱟ᱾ ᱛᱚ ᱟᱵᱚ ᱚᱛ ᱨᱮᱵᱚ ᱠᱞᱤᱠ ᱮᱫ ᱠᱷᱟᱱ ᱚᱛ ᱦᱮᱡ ᱮᱱᱟ ᱱᱚᱰᱮ ᱦᱩᱰᱤᱧᱟᱜ ᱛᱮ᱾ ᱛᱚ ᱱᱚᱛᱮ ᱨᱮ ᱦᱮᱡ ᱮᱱᱟ ᱱᱚᱜᱼᱚᱭ ᱦᱩᱰᱤᱧᱟᱜ ᱛᱮ, ᱟᱨ ᱱᱚᱰᱮ ᱥᱮᱬᱟᱣᱟᱜ ᱛᱮ᱾ ᱮᱸᱰᱮ ᱠᱷᱚᱱ ᱛᱮ ᱟᱵᱚ ᱚᱜ ᱨᱮᱵᱚ ᱚᱛᱟᱭᱟ, ᱚᱜ ᱦᱮᱡ ᱮᱱᱟ, ᱚᱱᱠᱟᱜᱮ ᱟᱵᱚ ᱡᱟᱦᱟᱸ ᱜᱮ ᱟᱵᱚ ᱵᱚ ᱚᱛᱟᱭᱟ, ᱡᱚᱛᱚ ᱦᱤᱡᱩᱜᱼᱟ᱾ ᱱᱚᱰᱮ ᱧᱮᱞ ᱢᱟ, 1, 2 ᱫᱷᱟᱹᱵᱤᱡ ᱢᱟᱱᱮ ᱢᱮᱱᱟᱜᱼᱟ, ᱡᱚᱛᱚ ᱱᱚᱰᱮ ᱵᱚ ᱧᱟᱢᱮᱜᱼᱟ᱾ ᱛᱚ ᱱᱚᱰᱮ ᱟᱵᱚ ᱚᱞ ᱞᱮᱜᱼᱟ ᱵᱚ ᱢᱤᱫᱴᱤᱡ ᱡᱟᱦᱟᱸ ᱜᱮ, ᱮᱱᱠᱷᱟᱱ ᱱᱚᱰᱮ ᱪᱮᱫ ᱞᱮᱠᱟᱨᱮ ᱟᱵᱚ ᱵᱚ ᱠᱞᱤᱭᱟᱨᱟ? ᱛᱚ ᱱᱚᱰᱮ ᱚᱞᱮᱜᱼᱟ ᱵᱚ, ᱱᱚᱜᱼᱚᱭ ᱱᱚᱝᱠᱟ ᱵᱚ ᱚᱞ ᱠᱮᱜᱼᱟ᱾ ᱛᱚ ᱚᱱᱟ ᱠᱞᱤᱭᱟᱨ ᱟᱵᱚ ᱪᱮᱫ ᱞᱮᱠᱟ? ᱱᱚᱰᱮ ᱚᱞ ᱟᱠᱟᱱᱟ ᱠᱞᱤᱭᱟᱨ, ᱚᱸᱰᱮ ᱵᱚ ᱠᱞᱤᱠ ᱠᱮᱫ ᱠᱷᱟᱱ ᱫᱚ ᱚᱴᱳᱢᱮᱴᱤᱠ ᱠᱞᱤᱭᱟᱨᱚᱜᱼᱟ᱾ ᱮᱸᱰᱮ ᱠᱷᱚᱱ ᱛᱮ ᱥᱴᱨᱳᱠᱮ, ᱚᱸᱰᱮ ᱡᱟᱦᱟᱸ ᱟᱵᱚ ᱠᱚᱞᱚᱨ ᱫᱚᱨᱠᱟᱨ, ᱱᱚᱰᱮ ᱟᱵᱚ ᱱᱚᱣᱟ ᱠᱚᱞᱚᱨ ᱟᱵᱚ ᱵᱚ ᱮᱢ ᱫᱟᱲᱮᱭᱟᱜᱼᱟ᱾ ᱪᱮᱫ ᱦᱚᱸ ᱚᱸᱰᱮ ᱟᱵᱚ ᱚᱱᱠᱟ ᱤᱭᱟᱹ ᱵᱟᱹᱪᱩᱜ ᱟᱹᱱᱤᱡ᱾ ᱮᱸᱰᱮ ᱠᱷᱚᱱ ᱛᱮ ᱟᱵᱚ ᱱᱚᱰᱮ ᱪᱮᱫ ᱵᱚ ᱧᱟᱢᱮᱜᱼᱟ? Type in the Ol Chiki. Type in the Ol Chiki. ᱟᱵᱚ ᱡᱩᱫᱤ ᱱᱚᱰᱮ ᱚᱞᱪᱤᱠᱤ ᱟᱵᱚ ᱵᱚ ᱴᱟᱭᱤᱯᱟ, ᱛᱚ ᱧᱮᱞ ᱢᱟ, ᱦᱟᱱᱮ ᱚᱰᱚᱠᱚᱜ ᱠᱟᱱᱟ᱾ ᱛᱚ ᱟᱹᱞᱤᱧ, ᱛᱚ ᱧᱮᱞ ᱢᱟ, ᱟᱹᱞᱤᱧᱟᱜ ᱧᱩᱛᱩᱢ ᱟᱹᱞᱤᱧ ᱞᱤᱧ ᱚᱞ ᱠᱮᱜᱼᱟ᱾ ᱛᱚ ᱱᱚᱰᱮ ᱠᱞᱤᱭᱟᱨ ᱱᱚᱰᱮ ᱚᱞ ᱟᱠᱟᱱᱟ, ᱚᱸᱰᱮ ᱵᱚ ᱚᱛᱟ ᱠᱮᱫ ᱠᱷᱟᱱ ᱚᱱᱟ ᱡᱚᱛᱚ ᱠᱞᱤᱭᱟᱨᱟ᱾ ᱟᱨ ᱢᱤᱫᱴᱤᱡ ᱧᱮᱞ ᱢᱟ, ᱱᱚᱰᱮ ᱢᱮᱱᱟᱜᱼᱟ ᱴᱟᱭᱤᱯ ᱜᱟᱭᱤᱰ᱾ ᱛᱚ ᱟᱵᱚ ᱱᱚᱰᱮ ᱜᱟᱭᱤᱰ ᱮᱢ ᱟᱠᱟᱫ ᱵᱚᱱᱟ ᱡᱮ ᱟᱵᱚ ᱚᱠᱟ ᱡᱟᱦᱟᱸ ᱡᱚ ᱟᱵᱚ ᱠᱤᱯᱮᱰ ᱛᱟᱦᱮᱸ ᱠᱚᱜᱼᱟ ᱤᱝᱞᱤᱥ ᱛᱮ, ᱡᱩᱫᱤ ᱟᱵᱚ ᱤᱝᱞᱤᱥ ᱛᱮ ᱛᱟᱦᱮᱸ ᱠᱚᱜᱼᱟ, ᱮᱱᱠᱷᱟᱱ ᱚᱱᱟ ᱟᱵᱚ ᱤᱝᱞᱤᱥ ᱛᱮᱵᱚ ᱴᱟᱭᱤᱯᱟ᱾ ᱫᱚ ᱱᱚᱰᱮ ᱧᱮᱞ ᱢᱟ, ᱪᱷᱳᱴᱳ ᱩ ᱵᱚ ᱚᱛᱟᱭ ᱠᱷᱟᱱ ᱫᱚ ᱚ ᱚᱰᱚᱠᱚᱜᱼᱟ, ᱥᱮᱬᱟ ᱴᱤ ᱵᱚ ᱚᱛᱟᱭ ᱠᱷᱟᱱ ᱫᱚ ᱚᱛ ᱚᱰᱚᱠᱚᱜᱼᱟ᱾ ᱚᱱᱠᱟᱜᱮ ᱱᱚᱰᱮ ᱡᱚᱡᱚᱢ ᱯᱟᱥᱴᱟ ᱨᱮ ᱤᱝᱞᱤᱥ ᱛᱮ ᱮᱢ ᱟᱠᱟᱫᱼᱟᱭ, ᱞᱮᱸᱜᱟ ᱯᱟᱥᱴᱟ ᱨᱮ ᱚᱞᱪᱤᱠᱤ ᱛᱮ ᱮᱢ ᱟᱠᱟᱫᱼᱟᱭ᱾ ᱮᱸᱰᱮ ᱠᱷᱚᱱ ᱛᱮ ᱮᱱ ᱧᱮᱞ ᱢᱟ, ᱢᱩ ᱴᱩᱰᱟᱹᱜ ᱚᱱᱠᱟ ᱮᱢ ᱟᱠᱟᱫᱼᱟᱭ᱾ ᱚᱱᱠᱟ ᱴᱩᱰᱟᱹᱜ ᱠᱚ ᱡᱚᱛᱚ ᱱᱚᱰᱮ ᱮᱢ ᱟᱠᱟᱫᱼᱟᱭ᱾ ᱚᱱᱟ ᱠᱚ ᱟᱵᱚ ᱱᱚᱰᱮ ᱟᱨᱟᱢ ᱥᱮ ᱵᱚ ᱴᱟᱭᱤᱯ ᱫᱟᱲᱮᱭᱟᱜᱼᱟ᱾ ᱚᱸᱰᱮ ᱵᱚ ᱴᱟᱭᱤᱯ ᱫᱟᱲᱮᱭᱟᱜᱼᱟ, ᱱᱚᱰᱮ ᱵᱚ ᱚᱞ ᱫᱟᱲᱮᱭᱟᱜᱼᱟ, ᱱᱚᱰᱮ ᱱᱚᱢᱵᱚᱨ ᱵᱚ ᱧᱟᱢᱟ, ᱱᱚᱰᱮ ᱥᱯᱮᱥᱟᱞ ᱠᱮᱨᱮᱠᱴᱚᱨ ᱵᱚ ᱧᱟᱢᱟ, ᱱᱚᱰᱮ ᱟᱞᱯᱷᱟᱵᱮᱴ ᱵᱚ ᱧᱟᱢᱟ᱾ ᱵᱚᱭᱦᱟ, ᱱᱚᱣᱟ ᱡᱟᱦᱟᱸ ᱵᱷᱤᱰᱤᱭᱳ ᱟᱵᱚ ᱵᱚ ᱧᱮᱞ ᱠᱮᱜᱼᱟ ᱥᱟᱱᱛᱟᱲᱤ ᱛᱮ ᱪᱮᱫ ᱞᱮᱠᱟ ᱨᱮᱵᱚ ᱪᱮᱫᱚᱜᱼᱟ, ᱛᱚ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ ᱟᱨ ᱵᱷᱤᱰᱤᱭᱳ ᱞᱟᱭᱤᱠ ᱢᱟ᱾ ᱱᱚᱝᱠᱟ ᱜᱮ ᱟᱯᱮ ᱴᱷᱮᱱ ᱵᱮᱥ ᱵᱮᱥ ᱵᱷᱤᱰᱤᱭᱳ ᱤᱫᱤ ᱠᱟᱛᱮ ᱞᱤᱧ ᱦᱤᱡᱩᱜᱼᱟ᱾ ᱢᱟ ᱛᱚᱵᱮ, ᱡᱚᱦᱟᱨ ᱜᱮ᱾